ᱟᱨ ᱢᱤᱫᱴᱮᱱ ᱟᱵᱮᱱᱟᱜ ᱯᱳᱥᱴ ᱞᱤᱧ ᱧᱮᱞ ᱠᱮᱫᱟ, ᱡᱟᱦᱟᱸ ᱨᱮ ᱟᱵᱮᱱ ᱵᱮᱱ ᱢᱮᱱ ᱮᱫᱟ ᱡᱮ ᱥᱟᱱᱛᱟᱲ ᱠᱚ ᱚᱡᱷᱟ ᱵᱚᱫᱚᱞ ᱵᱚᱫᱚᱞ ᱛᱮ ᱛᱤᱱᱨᱮ ᱫᱷᱚᱨᱚᱢ ᱵᱚ ᱵᱚᱫᱚᱞᱮᱜᱼᱟ, ᱵᱟᱵᱚᱱ ᱵᱟᱲᱟᱭ ᱡᱚᱝ ᱠᱟᱱᱟ᱾ ᱛᱚ ᱱᱚᱣᱟ ᱫᱚ ᱪᱮᱫ ᱞᱮᱠᱟ ᱩᱭᱦᱟᱹᱨ ᱛᱮᱵᱮᱱ ᱱᱚᱣᱟ ᱫᱚᱵᱮᱱ ᱯᱳᱥᱴ ᱠᱟᱜ ᱛᱮ? ᱟᱪᱪᱷᱟ, ᱟᱹᱵᱤᱱ ᱥᱟᱱᱛᱟᱲ ᱠᱟᱱ ᱜᱮᱭᱟ? ᱦᱳᱭ, ᱦᱳᱭ᱾ ᱦᱳᱭ᱾ ᱟᱵᱚ ᱥᱟᱱᱛᱟᱲ ᱫᱚ ᱵᱚᱱ ᱧᱮᱞᱮᱫ ᱠᱚᱜᱮᱭᱟ ᱱᱚᱜᱼᱚᱭ ᱡᱮ ᱫᱤᱱᱜᱮ ᱟᱹᱵᱤᱱ ᱵᱟᱝᱟ ᱵᱤᱱ ᱢᱮᱱ ᱨᱮᱦᱚᱸ, ᱫᱤᱱᱜᱮ ᱰᱟᱹᱱ ᱵᱷᱩᱛ ᱡᱩᱜᱤᱱ ᱟᱸᱡᱚᱢ ᱦᱟᱱᱟ ᱱᱟᱣᱟ ᱟᱵᱚ ᱥᱚᱢᱟᱡᱽ ᱨᱮᱱ ᱦᱚᱲ ᱱᱚᱣᱟ ᱠᱚᱨᱮ ᱠᱷᱚᱱ ᱠᱚ ᱤᱭᱟᱹᱜ ᱠᱟᱱ ᱜᱮᱭᱟ, ᱨᱟᱹᱡᱤᱠᱚᱜ ᱠᱟᱱ ᱜᱮᱭᱟ ᱠᱚ, ᱡᱚᱢ ᱦᱚᱪᱚᱜ ᱠᱟᱱ ᱜᱮᱭᱟ ᱠᱚ ᱱᱩᱠᱩ ᱠᱚᱴᱷᱮᱱ᱾ ᱮᱱᱠᱷᱟᱱ ᱚᱡᱷᱟ ᱵᱚ ᱯᱟᱱᱛᱮ ᱠᱚᱣᱟ ᱟᱵᱚ ᱫᱚ᱾ ᱚᱡᱷᱟ ᱵᱚ ᱯᱟᱱᱛᱮ ᱠᱚᱣᱟ, ᱦᱟᱹᱱᱤ ᱚᱡᱷᱟ ᱴᱷᱮᱱ ᱵᱚ ᱪᱟᱞᱟᱜᱼᱟ, ᱱᱟᱹᱭ ᱚᱡᱷᱟ ᱴᱷᱮᱱ ᱵᱚ ᱪᱟᱞᱟᱜᱼᱟ, ᱚᱸᱰᱮ ᱵᱚᱫᱚᱞ ᱵᱚᱫᱚᱞ, ᱱᱚᱣᱟ ᱥᱤᱫᱷᱟᱹ ᱥᱤᱫᱷᱟᱹ ᱠᱟᱛᱷᱟ ᱠᱟᱱᱟ, ᱪᱮᱫ ᱚᱸᱰᱮ ᱨᱮᱱᱟᱜ ᱤᱭᱟᱹ ᱨᱮᱱᱟᱜ ᱜᱮ ᱵᱟᱹᱱᱩᱜ ᱟᱹᱱᱤᱡ ᱱᱚᱣᱟ ᱠᱟᱛᱷᱟ ᱨᱮ᱾ ᱚᱡᱷᱟ ᱵᱚ ᱵᱚᱫᱚᱞ ᱠᱚᱣᱟ, ᱚᱡᱷᱟ ᱵᱚ ᱵᱚᱫᱚᱞ ᱠᱚᱣᱟ, ᱛᱤᱱ ᱨᱮ ᱚᱠᱚᱭ ᱫᱷᱚᱨᱚᱢ ᱴᱷᱮᱱ ᱵᱚ ᱪᱟᱞᱟᱜᱼᱟ, ᱟᱵᱚ ᱵᱟᱵᱚ ᱴᱷᱤᱠᱟᱹ ᱡᱚᱝᱟ, ᱟᱵᱚᱣᱟᱜ ᱫᱷᱚᱨᱚᱢ ᱵᱚᱫᱚᱞ ᱠᱚᱣᱟ᱾ ᱵᱟᱵᱚ ᱴᱷᱤᱠᱟᱹ ᱡᱚᱝᱟ ᱟᱵᱚ᱾ ᱡᱟᱦᱟᱸ ᱛᱤᱱᱟᱹᱜ ᱟᱵᱚᱨᱮᱱ ᱥᱚᱢᱟᱡᱽ ᱨᱮᱱ ᱦᱚᱲ ᱠᱚ ᱤᱥᱟᱹᱭ ᱨᱮᱠᱚ ᱪᱟᱞᱟᱜ ᱠᱟᱱᱟ, ᱱᱩᱠᱩ ᱫᱚ ᱪᱮᱫ ᱠᱷᱟᱹᱛᱤᱨ ᱠᱚ ᱪᱟᱞᱟᱜ? ᱰᱟᱭᱨᱮᱠᱴ ᱤᱥᱟᱹᱭ ᱨᱮᱠᱚ ᱪᱟᱞᱟᱜᱼᱟ ᱮᱱᱛᱮ? ᱡᱟᱦᱟᱸ ᱛᱤᱱᱟᱹᱜ ᱠᱚ ᱪᱟᱞᱟᱣ ᱠᱟᱱᱟ ᱟᱵᱚ ᱥᱚᱢᱟᱡᱽ ᱨᱮᱱ ᱤᱥᱟᱹᱭ ᱨᱮ, ᱡᱮ ᱱᱚᱰᱮ ᱥᱟᱱᱛᱟᱲ ᱥᱚᱢᱟᱡᱽ ᱠᱷᱚᱱ ᱚᱰᱚᱠ ᱠᱟᱛᱮ ᱥᱤᱫᱷᱟᱹ ᱤᱥᱟᱹᱭ ᱨᱮᱠᱚ ᱪᱟᱞᱟᱣ ᱠᱟᱱᱟ, ᱚᱱᱠᱟ ᱫᱚ ᱵᱟᱭ ᱦᱩᱭ ᱠᱟᱱᱟ᱾ ᱦᱟᱹᱱᱤ ᱚᱡᱷᱟ ᱴᱷᱮᱱ, ᱦᱟᱹᱱᱤ ᱚᱡᱷᱟ ᱴᱷᱮᱱ, ᱦᱟᱹᱱᱤ ᱚᱡᱷᱟ ᱴᱷᱮᱱ, ᱦᱟᱹᱱᱤ ᱚᱡᱷᱟ ᱴᱷᱮᱱ, ᱦᱟᱹᱱᱤ ᱚᱡᱷᱟ ᱴᱷᱮᱱ ᱵᱚᱫᱚᱞ ᱵᱚᱫᱚᱞ ᱛᱮ ᱚᱠᱚᱭ ᱠᱚ ᱜᱚᱡ ᱪᱟᱵᱟᱜ ᱠᱟᱱ ᱠᱷᱟᱱ ᱥᱮ ᱰᱟᱹᱱ ᱠᱚ ᱵᱟᱠᱚ ᱯᱩᱪᱩᱡ ᱫᱟᱲᱮᱭᱟᱜ ᱠᱟᱱ ᱠᱷᱟᱱ ᱰᱟᱹᱱ ᱠᱚᱴᱷᱮᱱ ᱠᱷᱚᱱ, ᱢᱩᱪᱟᱹᱫ ᱨᱮ ᱪᱮᱫ ᱠᱚ ᱪᱮᱠᱟᱭᱟ? ᱩᱱᱠᱩ ᱫᱚ ᱚᱱᱮ ᱡᱤᱥᱩ ᱴᱷᱮᱱ ᱠᱚ ᱪᱟᱞᱟᱜ ᱠᱟᱱᱟ, ᱤᱥᱟᱹᱭᱚᱜ ᱠᱟᱱᱟ ᱠᱚ᱾ ᱟᱨ ᱱᱚᱣᱟ ᱵᱷᱤᱛᱨᱤ ᱠᱟᱛᱷᱟ ᱜᱮ ᱵᱟᱹᱱᱩᱜ, ᱚᱱᱟ ᱫᱚ ᱥᱤᱫᱷᱟᱹ ᱠᱟᱛᱷᱟ ᱜᱮ ᱚᱸᱰᱮ ᱥᱯᱚᱥᱴ ᱠᱟᱱᱟ᱾ ᱦᱳᱭ, ᱟᱨ ᱟᱫᱚ ᱪᱮᱫᱟᱜ ᱵᱚ ᱵᱚᱫᱚᱞᱟ ᱟᱵᱚ ᱫᱷᱚᱨᱚᱢ? ᱵᱟᱵᱚ ᱴᱷᱤᱠᱟᱹ ᱡᱚᱝᱟ, ᱪᱮᱫᱟᱜ ᱵᱚ ᱵᱚᱫᱚᱞᱟ ᱟᱵᱚ? ᱰᱟᱹᱱ ᱟᱸᱡᱚᱢ ᱵᱚᱛᱚᱨ ᱛᱮᱵᱚ ᱵᱚᱫᱚᱞᱮᱜᱼᱟ᱾ ᱮᱱᱠᱷᱟᱱ ᱰᱟᱹᱱ ᱟᱸᱡᱚᱢ ᱴᱷᱮᱱ ᱠᱷᱚᱱ ᱵᱟᱧᱪᱟᱣ ᱞᱟᱹᱜᱤᱫ ᱠᱷᱟᱱ ᱫᱚ ᱡᱳᱜᱟᱡᱳᱜᱽ ᱦᱩᱭᱩᱜᱼᱟ ᱤᱧ ᱥᱟᱞᱟᱜ᱾ ᱟᱹᱵᱤᱱ ᱦᱚᱸ ᱞᱟᱹᱭ ᱦᱩᱭᱩᱜᱼᱟ, ᱟᱵᱚ ᱥᱚᱢᱟᱡᱽ ᱨᱮᱱ ᱦᱚᱲ ᱟᱹᱵᱤᱱ ᱱᱚᱣᱟ ᱠᱟᱛᱷᱟ ᱵᱤᱱ ᱯᱟᱹᱛᱭᱟᱹᱜ ᱠᱟᱱᱟ ᱪᱮ ᱵᱟᱝ? ᱰᱟᱹᱱ ᱟᱸᱡᱚᱢ ᱵᱚᱛᱚᱨ ᱛᱮ ᱟᱵᱚ ᱥᱚᱢᱟᱡᱽ ᱠᱷᱚᱱ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱱᱚᱣᱟ ᱵᱤᱱ ᱯᱟᱹᱛᱭᱟᱹᱜ ᱠᱟᱱᱟ ᱪᱮ ᱵᱟᱝ? ᱦᱳᱭ, ᱟᱫᱚ ᱚᱱᱠᱟ ᱢᱟ ᱧᱮᱞ ᱦᱚᱸ ᱧᱮᱞ ᱦᱩᱭ ᱠᱟᱱ ᱜᱮᱭᱟ, ᱡᱮᱞᱮᱠᱟ ᱡᱟᱦᱟᱸᱭ ᱠᱚ ᱚᱱᱠᱟ ᱰᱟᱹᱱ ᱧᱩᱛᱩᱢ ᱛᱮᱠᱚ ᱫᱳᱥᱮᱫ ᱠᱚᱣᱟ ᱥᱮ ᱚᱱᱠᱟᱱ ᱩᱭᱦᱟᱹᱨ ᱦᱤᱡᱩᱜ ᱠᱟᱱᱟ ᱡᱮ ᱱᱩᱭ ᱫᱚ ᱰᱟᱹᱱ ᱠᱟᱱᱟᱭ, ᱛᱟᱦᱞᱮ ᱚᱱᱟ ᱯᱟᱱᱛᱮ ᱞᱟᱹᱜᱤᱫ ᱛᱮ ᱚᱠᱚᱭ ᱠᱟᱱᱟᱭ ᱰᱟᱹᱱ, ᱚᱱᱟ ᱟᱨᱚ ᱠᱚᱱᱯᱷᱟᱨᱢ ᱞᱟᱹᱜᱤᱫ ᱛᱮ ᱟᱨᱚ ᱚᱱᱠᱟᱱ ᱦᱤᱱᱫᱩ ᱫᱷᱚᱨᱚᱢ ᱠᱚᱨᱮᱱ ᱵᱚᱸᱜᱟ ᱵᱩᱨᱩ ᱴᱷᱮᱱ ᱦᱚᱸ ᱥᱮᱱ ᱧᱮᱞ ᱦᱩᱭ ᱠᱟᱱᱟ ᱡᱮ ᱥᱮᱱ ᱠᱟᱱᱟ ᱠᱚ ᱦᱟᱹᱱᱤ ᱢᱟ, ᱱᱩᱭ ᱫᱮᱵᱤ, ᱳᱭ ᱫᱮᱵᱤ᱾ ᱦᱳᱭ, ᱮᱱᱠᱷᱟᱱ ᱟᱹᱵᱤᱱ ᱡᱩᱫᱤ ᱟᱵᱚ ᱥᱚᱢᱟᱡᱽ ᱨᱮᱱ ᱦᱚᱲ ᱦᱟᱱᱟ ᱫᱷᱚᱨᱚᱢ ᱱᱟᱣᱟ ᱫᱷᱚᱨᱚᱢ ᱟᱞᱚ ᱵᱚ ᱩᱪᱟᱹᱲᱚᱜ ᱢᱟ, ᱱᱚᱣᱟ ᱵᱤᱱ ᱠᱷᱚᱡᱚᱜ ᱠᱟᱱᱟ, ᱮᱱᱠᱷᱟᱱ ᱫᱚ ᱫᱤᱥᱚᱢ ᱦᱚᱲ ᱢᱮᱛᱟ ᱠᱚᱵᱤᱱ ᱟᱞᱚ ᱵᱚ ᱵᱚᱫᱚᱞᱚᱜ ᱢᱟ, ᱰᱟᱹᱱ ᱟᱸᱡᱚᱢ ᱵᱚᱨᱚ ᱛᱮᱫᱚ ᱱᱟᱰᱮ ᱵᱚ ᱦᱤᱡᱩᱜ ᱢᱟ, ᱱᱚᱣᱟ ᱨᱮᱱᱟᱜ ᱥᱚᱢᱟᱫᱷᱟᱱ ᱢᱮᱱᱟᱜᱼᱟ᱾ ᱟᱹᱞᱤᱧ ᱰᱟᱹᱱ ᱴᱷᱮᱱ ᱠᱷᱚᱱ ᱟᱨ ᱟᱹᱵᱤᱱᱟᱜ ᱯᱤᱲᱦᱤ ᱯᱤᱲᱦᱤ ᱡᱚᱱᱚᱢ ᱡᱚᱱᱚᱢ ᱟᱯᱮᱭᱟᱜ ᱵᱚᱝᱥᱚ ᱵᱚᱝᱥᱚ ᱨᱮ ᱛᱤᱥ ᱦᱚᱸ ᱵᱟᱠᱚ ᱡᱚᱢ ᱫᱟᱲᱮᱭᱟᱵᱤᱱᱟ ᱰᱟᱹᱱ, ᱢᱩᱪᱟᱹᱫᱚᱜᱼᱟ ᱠᱚ ᱰᱟᱹᱱ᱾ ᱟᱹᱵᱤᱱ ᱥᱩᱢᱩᱝ ᱫᱚ ᱵᱟᱝᱟ, ᱟᱹᱵᱤᱱᱟᱜ ᱯᱤᱲᱦᱤ ᱯᱤᱲᱦᱤ, ᱟᱹᱵᱤᱱ ᱨᱮᱱ ᱜᱤᱫᱽᱨᱟᱹ, ᱱᱟᱹᱛᱤ ᱯᱩᱛᱤ ᱠᱚ ᱡᱟᱦᱟᱸᱭ ᱜᱮᱠᱚ ᱦᱤᱡᱩᱜᱼᱟ, ᱟᱨ ᱰᱟᱹᱱ ᱟᱸᱡᱚᱢ ᱫᱚ ᱩᱱᱠᱩ ᱴᱷᱮᱱ ᱫᱚ ᱢᱟᱱᱮ ᱵᱟᱠᱚ ᱠᱚᱭᱚᱜ ᱫᱟᱲᱮᱭᱟᱜᱼᱟ᱾ ᱚᱱᱟ ᱢᱟᱱᱮ ᱟᱡᱟᱫ, ᱡᱟᱦᱟᱸ ᱵᱚᱱ ᱢᱮᱱᱟ ᱟᱡᱟᱫ, ᱰᱟᱹᱱ ᱟᱸᱡᱚᱢ ᱠᱷᱚᱱᱟᱜ ᱫᱚ ᱯᱩᱨᱟᱹᱯᱩᱨᱤ ᱟᱡᱟᱫ᱾ ᱟᱫᱚ ᱢᱟᱱᱮ ᱪᱮᱫ ᱞᱮᱠᱟ ᱟᱡᱟᱫ? ᱢᱟᱱᱮ ᱰᱟᱹᱱ ᱟᱸᱡᱚᱢ ᱡᱚᱡᱚᱢ ᱠᱷᱚᱱ ᱟᱡᱟᱫ ᱥᱮ ᱢᱟᱱᱮ ᱰᱟᱹᱱ ᱟᱸᱡᱚᱢ ᱠᱷᱚᱱ ᱯᱩᱨᱟᱹ ᱟᱡᱟᱫ, ᱢᱟᱱᱮ ᱰᱟᱹᱱ ᱟᱸᱡᱚᱢ ᱜᱮ ᱵᱟᱝ ᱠᱚ ᱧᱮᱞ ᱧᱟᱢᱚᱜᱼᱟ? ᱟᱨ ᱟᱹᱵᱤᱱ ᱫᱚ ᱛᱤᱥ ᱦᱚᱸ ᱵᱟᱠᱚ ᱧᱟᱢ ᱵᱤᱱᱟ, ᱧᱮᱞ ᱦᱚᱸ ᱵᱟᱹᱵᱤᱱ ᱧᱮᱞ ᱠᱚᱣᱟ ᱟᱹᱵᱤᱱ ᱫᱚ, ᱟᱨ ᱚᱱᱟ ᱫᱚ ᱟᱹᱵᱤᱱ ᱟᱡᱟᱫ ᱮᱱᱟᱵᱤᱱ ᱯᱩᱨᱟᱹ ᱩᱱᱠᱩ ᱴᱷᱮᱱ ᱠᱷᱚᱱᱟᱜ ᱫᱚ᱾ ᱟᱪᱪᱷᱟ᱾ ᱟᱹᱞᱤᱧ ᱡᱟᱦᱟᱸ ᱞᱮᱠᱟᱞᱤᱧ ᱟᱡᱟᱫ ᱟᱠᱟᱱᱟ ᱱᱤᱛᱚᱜ᱾ ᱟᱪᱪᱷᱟ, ᱟᱪᱪᱷᱟ᱾ ᱟᱹᱵᱤᱱ ᱧᱮᱞ ᱠᱚᱵᱤᱱ, ᱟᱵᱚ ᱥᱚᱢᱟᱡᱽ ᱨᱮᱱ ᱡᱟᱦᱟᱸ ᱛᱤᱱᱟᱹᱜ ᱜᱮ ᱚᱡᱷᱟ ᱠᱚ ᱢᱮᱱᱟᱜ ᱠᱚᱣᱟ, ᱩᱱᱠᱩ ᱚᱲᱟᱜ ᱨᱮᱦᱚᱸ ᱰᱟᱹᱱ ᱟᱸᱡᱚᱢ ᱠᱚ ᱞᱟᱜᱟᱣ ᱜᱮᱭᱟ᱾ ᱩᱱᱠᱩ ᱫᱚ ᱮᱴᱟᱜ ᱚᱡᱷᱟ ᱠᱚ ᱴᱷᱮᱱ ᱠᱚ ᱪᱟᱞᱟᱜᱼᱟ ᱟᱨᱦᱚᱸ᱾ ᱚᱡᱷᱟ ᱠᱚ ᱨᱮᱦᱚᱸ ᱟᱡᱟᱜ ᱚᱲᱟᱜ ᱨᱮ ᱰᱟᱹᱱ ᱟᱸᱡᱚᱢ ᱠᱚ ᱞᱟᱜᱟᱣ ᱜᱮᱭᱟ᱾ ᱚᱱᱠᱟᱱ ᱠᱚᱜᱮ ᱵᱮᱥᱤ ᱮᱴᱟᱜ ᱫᱷᱚᱨᱚᱢ ᱨᱮᱠᱚ ᱩᱪᱟᱹᱲᱚᱜ ᱠᱟᱱᱟ᱾ ᱞᱮᱠᱤᱱ ᱟᱹᱞᱤᱧ ᱴᱷᱮᱱ ᱫᱚ ᱵᱟᱹᱱᱩᱜ ᱠᱚᱣᱟ᱾ ᱟᱹᱞᱤᱧ ᱴᱷᱮᱱ ᱰᱟᱹᱱ ᱟᱸᱡᱚᱢ ᱵᱷᱩᱛ ᱯᱨᱮᱛ ᱪᱤᱞᱤ ᱦᱚᱸ ᱵᱟᱠᱚ ᱞᱟᱜᱟᱜᱼᱟ᱾ ᱟᱹᱞᱤᱧ ᱞᱤᱧ ᱟᱡᱟᱫ ᱟᱠᱟᱱᱟ ᱱᱚᱰᱮ ᱠᱷᱚᱱᱟᱜ ᱫᱚ᱾ ᱟᱹᱞᱤᱧ ᱞᱮᱠᱟᱜᱮ ᱡᱟᱦᱟᱸ ᱠᱚ ᱟᱡᱟᱫᱚᱜ ᱥᱟᱱᱟᱭᱮᱫ ᱵᱮᱱᱟ, ᱮᱱᱠᱷᱟᱱ ᱟᱹᱞᱤᱧ ᱥᱟᱞᱟᱜ ᱡᱳᱜᱟᱡᱳᱜᱽ ᱢᱟ᱾ ᱟᱪᱪᱷᱟ, ᱢᱟᱱᱮ ᱟᱵᱮᱱ ᱴᱷᱮᱱ ᱢᱟᱱᱮ ᱥᱮᱱᱚᱜ ᱦᱩᱭᱩᱜᱼᱟ, ᱵᱟᱝ? ᱟᱵᱮᱱᱟᱜ ᱦᱳᱭ, ᱥᱮᱱᱚᱜ ᱫᱚ ᱦᱩᱭᱩᱜ ᱜᱮᱭᱟ᱾ ᱚᱲᱟᱜ ᱥᱮᱱᱚᱜ ᱦᱩᱭᱩᱜᱼᱟ, ᱵᱟᱝ? ᱦᱳᱭ, ᱚᱲᱟᱜ ᱵᱟᱵᱤᱱ ᱦᱮᱡ ᱞᱮᱱᱠᱷᱟᱱ ᱟᱨ ᱢᱟ᱾ ᱟᱹᱞᱤᱧ ᱫᱤᱥᱚᱢ ᱨᱮᱱ ᱩᱱᱟᱹᱜ ᱥᱟᱸᱜᱮ ᱦᱚᱲ ᱰᱟᱹᱱ ᱟᱸᱡᱚᱢ ᱠᱚ ᱡᱚᱢᱮᱫ ᱠᱚᱣᱟ, ᱢᱤᱢᱤᱫᱴᱤᱡ ᱚᱲᱟᱜ ᱨᱮ ᱥᱮᱱ ᱠᱟᱛᱮ ᱞᱤᱧ ᱛᱤᱱᱟᱹᱜ ᱞᱤᱧ ᱟᱡᱟᱫ ᱫᱟᱲᱮᱭᱟᱠᱚᱣᱟ? ᱟᱪᱪᱷᱟ, ᱛᱟᱦᱚᱞᱮ ᱵᱩᱡᱷᱟᱹᱣ ᱮᱱᱟ ᱟᱵᱮᱱᱟᱜ ᱱᱚᱣᱟ ᱯᱳᱥᱴ ᱵᱤᱥᱚᱭ ᱛᱮ, ᱟᱨ ᱢᱟᱱᱮ ᱱᱚᱜᱼᱚᱭ ᱰᱟᱹᱱ ᱟᱸᱡᱚᱢ ᱡᱩᱜᱤᱱ, ᱱᱚᱜᱼᱚ ᱱᱚᱣᱟ ᱠᱚᱨᱮ ᱠᱷᱚᱱ ᱢᱟᱱᱮ ᱯᱩᱨᱟᱹᱯᱩᱨᱤ ᱟᱡᱟᱫᱤ ᱧᱟᱢ ᱞᱟᱹᱜᱤᱫ ᱛᱮ ᱢᱟᱱᱮ ᱟᱵᱮᱱ ᱥᱟᱶ ᱯᱟᱨᱥᱚᱱᱟᱞᱤ ᱠᱚᱱᱴᱟᱠᱴ ᱦᱩᱭᱩᱜᱼᱟ ᱟᱨ ᱟᱵᱮᱱ ᱴᱷᱮᱱ ᱥᱮᱱ ᱦᱩᱭᱩᱜᱼᱟ᱾ ᱱᱚᱸᱰᱮ ᱠᱷᱚᱱ ᱟᱡᱟᱫᱚᱜ ᱥᱟᱱᱟᱭᱮᱫ ᱵᱚᱱ ᱠᱷᱟᱱ, ᱵᱟᱧᱪᱟᱣ ᱫᱚ ᱵᱟᱝᱟ, ᱵᱟᱧᱪᱟᱣ ᱞᱟᱹᱜᱤᱫ ᱫᱚ ᱵᱟᱝᱟ᱾ ᱟᱪᱪᱷᱟ, ᱟᱪᱪᱷᱟ᱾ ᱵᱟᱧᱪᱟᱣ ᱞᱟᱹᱜᱤᱫ ᱫᱚ ᱠᱷᱚᱨᱪᱟ ᱞᱟᱜᱟᱜᱼᱟ᱾ ᱟᱹᱵᱤᱱ ᱡᱩᱫᱤ ᱵᱟᱧᱪᱟᱣ ᱥᱟᱱᱟᱭᱮᱫ ᱵᱤᱱᱟ, ᱰᱟᱹᱱ ᱟᱸᱡᱚᱢ ᱠᱚ ᱡᱚᱢᱮᱫ ᱵᱤᱱᱟ, ᱚᱱᱟ ᱫᱚ ᱠᱷᱚᱨᱪᱟ ᱞᱟᱜᱟᱜᱼᱟ ᱟᱹᱰᱤ ᱰᱷᱮᱨ᱾ ᱚᱱᱟ ᱫᱚ ᱪᱮᱫ ᱞᱮᱠᱟ? ᱵᱟᱹᱞᱤᱧ ᱵᱩᱡᱷᱟᱹᱣ ᱫᱟᱲᱮᱭᱟᱫᱟ ᱚᱱᱟ᱾ ᱵᱟᱧᱪᱟᱣ ᱞᱟᱹᱜᱤᱫ ᱛᱮ ᱠᱷᱚᱨᱪᱟ ᱞᱟᱜᱟᱜᱼᱟ᱾ ᱵᱟᱹᱭᱡᱟᱹᱱᱤ ᱠᱚ ᱡᱚᱢᱮᱫ ᱵᱤᱱᱟ, ᱡᱩᱫᱤ ᱟᱹᱵᱤᱱ ᱵᱟᱧᱪᱟᱣ ᱥᱟᱱᱟᱭᱮᱫ ᱵᱤᱱᱟ, ᱦᱮᱸ᱾ ᱮᱱᱠᱷᱟᱱ ᱫᱚ ᱵᱟᱧᱪᱟᱣ ᱫᱚ ᱚᱠᱟ ᱞᱮᱠᱟ? ᱡᱮᱛᱮ ᱦᱚᱲ ᱠᱚ ᱡᱚᱢᱮᱫ ᱵᱤᱱᱟ, ᱩᱱ ᱡᱚᱦᱚᱜ ᱵᱤᱱ ᱦᱚᱦᱚᱭᱟ, "ᱵᱟᱧᱪᱟᱣ ᱠᱟᱹᱧ ᱢᱮ, ᱵᱟᱧᱪᱟᱣ ᱠᱟᱹᱧ ᱢᱮ, ᱵᱟᱧᱪᱟᱣ ᱠᱟᱹᱧ ᱢᱮ᱾" ᱚᱱᱟ ᱞᱟᱹᱜᱤᱫ ᱫᱚ ᱵᱟᱝ, ᱟᱡᱟᱫᱚᱜ ᱞᱟᱹᱜᱤᱫ᱾ ᱟᱡᱟᱫᱚᱜ ᱞᱟᱹᱜᱤᱫ ᱫᱚ ᱠᱷᱚᱨᱪᱟ ᱵᱟᱝ ᱟᱹᱱᱤᱡ᱾ ᱟᱪᱪᱷᱟ᱾ ᱦᱳᱭ, ᱚᱱᱟ ᱫᱚ ᱵᱷᱮᱠᱥᱤᱱ, ᱵᱷᱮᱠᱥᱤᱱ ᱦᱟᱸᱜ ᱦᱳᱭ ᱵᱤᱱ᱾ ᱵᱷᱮᱠᱥᱤᱱ ᱟᱨ ᱢᱮᱰᱤᱥᱤᱱ ᱡᱟᱦᱟᱸ ᱚᱱᱟ ᱤᱭᱟᱹ ᱰᱳᱡᱽ ᱵᱚ ᱮᱢᱟ ᱠᱚᱣᱟ, ᱪᱮᱫ ᱰᱳᱡᱽ? ᱵᱮᱢᱟᱨ ᱨᱩᱣᱟᱹ ᱡᱚᱦᱚᱜ ᱫᱚ ᱡᱟᱦᱟᱸ ᱚᱱᱟ ᱨᱟᱱ ᱵᱚ ᱮᱢᱟ ᱠᱚᱣᱟ, ᱚᱱᱟ ᱫᱚ ᱵᱷᱮᱠᱥᱤᱱ ᱫᱚ ᱵᱟᱝ᱾ ᱚᱱᱟ ᱫᱚ ᱢᱟᱱᱮ ᱯᱩᱨᱟᱹ ᱯᱟᱨᱢᱟᱱᱮᱱᱴ ᱟᱡᱟᱫ᱾ ᱟᱪᱪᱷᱟ, ᱢᱟᱱᱮ ᱟᱵᱮᱱ ᱫᱚ ᱢᱟᱱᱮ ᱰᱟᱹᱱ ᱡᱩᱜᱤᱱ ᱵᱷᱩᱛ ᱠᱷᱚᱱ ᱢᱟᱱᱮ ᱵᱟᱧᱪᱟᱣ ᱫᱚ ᱵᱟᱝ, ᱟᱵᱮᱱ ᱫᱚ ᱟᱡᱟᱫᱮᱫ ᱠᱚᱣᱟ ᱵᱮᱱ᱾ ᱟᱡᱟᱫᱮᱫ ᱠᱚᱣᱟᱞᱤᱧ᱾ ᱦᱮᱸ, ᱟᱪᱪᱷᱟ, ᱟᱪᱪᱷᱟ᱾ ᱱᱤᱛᱚᱜ ᱟᱹᱱᱤᱡ ᱟᱹᱞᱤᱧᱟᱜ ᱱᱚᱣᱟ ᱰᱟᱣᱩᱴ ᱴᱟᱜ ᱫᱚ ᱠᱞᱤᱭᱟᱨ ᱮᱱᱟ, ᱵᱟᱧᱪᱟᱣᱮᱫ ᱠᱚᱣᱟ ᱵᱮᱱ ᱥᱮ ᱵᱮᱱ ᱟᱡᱟᱫᱮᱫ ᱠᱚᱣᱟ᱾ ᱦᱳᱭ, ᱦᱳᱭ᱾ ᱦᱮᱸ, ᱛᱚ ᱦᱳᱭ, ᱟᱸᱡᱚᱢ ᱠᱮᱫᱟ ᱵᱚᱱ, ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱵᱚᱱᱟ, ᱟᱨ ᱛᱟᱦᱞᱮ ᱱᱚᱣᱟ ᱵᱤᱥᱚᱭ ᱛᱮ ᱜᱟᱞᱢᱟᱨᱟᱣ ᱞᱟᱹᱜᱤᱫ ᱛᱮ ᱱᱚᱣᱟ ᱛᱷᱟᱢᱵᱱᱮᱞ ᱨᱮ ᱥᱮ ᱱᱚᱣᱟ ᱵᱷᱤᱰᱤᱭᱳ ᱨᱮ ᱚᱱᱟ ᱢᱳᱵᱟᱭᱤᱞ ᱱᱟᱢᱵᱟᱨ ᱮᱢ ᱛᱟᱦᱮᱱ ᱠᱟᱱᱟ ᱨᱟᱢᱪᱚᱸᱫᱽᱨᱚ ᱜᱚᱢᱠᱮ᱾ ᱨᱟᱢᱪᱚᱸᱫᱽᱨᱚ ᱜᱚᱢᱠᱮ ᱥᱟᱶ ᱠᱚᱱᱴᱟᱠᱴ ᱛᱟᱵᱚᱱ ᱯᱮ᱾ ᱨᱟᱢᱪᱚᱸᱫᱽᱨᱚ ᱜᱚᱢᱠᱮ, ᱢᱩᱪᱟᱹᱫ ᱨᱮ ᱟᱹᱰᱤ ᱟᱭᱢᱟ ᱥᱟᱨᱦᱟᱣ ᱟᱵᱮᱱᱟᱜ ᱫᱟᱢᱟᱱ ᱚᱠᱛᱚ ᱮᱢ ᱞᱟᱹᱜᱤᱫ ᱛᱮ᱾ ᱟᱪᱪᱷᱟ, ᱴᱷᱤᱠ ᱜᱮᱭᱟ᱾ ᱴᱷᱤᱠ ᱢᱟ ᱵᱟᱭ ᱴᱷᱤᱠᱟ, ᱮᱱᱦᱚᱸ ᱢᱩᱪᱟᱹᱫ ᱨᱮ ᱴᱷᱤᱠ ᱢᱟ ᱢᱮᱱ ᱯᱟᱲᱟᱜ ᱠᱟᱱ ᱜᱮᱭᱟ᱾ ᱦᱮᱸ᱾